ᱥᱟᱱᱟᱢ ᱠᱚ ᱥᱟᱹᱜᱩᱱ ᱫᱟᱨᱟᱢ ᱥᱳᱢᱱᱟᱛᱷ ᱮᱢ ᱚᱯᱷᱤᱥᱤᱭᱟᱞ ᱤᱭᱩᱴᱩᱵᱽ ᱪᱮᱱᱮᱞ ᱛᱮ᱾ ᱡᱟᱣ ᱞᱮᱠᱟᱜᱮ ᱛᱮᱦᱮᱧ ᱦᱚᱸ ᱢᱤᱫ ᱱᱮᱣᱛᱟ ᱜᱤᱨᱟᱹ, ᱚᱱᱟ ᱥᱟᱶᱛᱮ ᱜᱟᱯᱟ ᱞᱮᱠᱟᱱ ᱥᱟᱹᱜᱩᱱ ᱫᱤᱱ ᱨᱮ ᱥᱟᱝᱠᱷᱟ ᱵᱚᱸᱜᱟ ᱢᱟᱴᱷ ᱨᱮ ᱧᱮᱧᱮᱞᱤᱭᱟᱹ ᱯᱮᱲᱟ ᱦᱚᱲ ᱠᱚ ᱞᱟᱹᱜᱤᱫ ᱛᱤᱱᱟᱹᱜ ᱠᱟᱛᱮ ᱴᱤᱠᱤᱴ ᱠᱚ ᱫᱚᱦᱚ ᱟᱠᱟᱫᱼᱟ, ᱚᱱᱟᱜᱤᱧ ᱞᱟᱹᱭ ᱟᱸᱡᱚᱢ ᱟᱯᱮ ᱞᱟᱹᱜᱤᱫᱚᱜ᱾ ᱡᱟᱦᱟᱸ ᱞᱮᱠᱟ ᱚᱸᱰᱮᱱᱤᱡ ᱠᱩᱢᱩᱴ ᱢᱮᱢᱵᱚᱨ ᱥᱟᱶ ᱯᱷᱳᱱ ᱛᱮ ᱜᱟᱯᱟᱞᱢᱟᱨᱟᱣ ᱦᱩᱭ ᱞᱮᱱᱟ, ᱟᱨ ᱴᱤᱠᱤᱴ ᱨᱮᱱᱟᱝ ᱜᱚᱱᱚᱝ ᱛᱤᱱᱟᱹᱝ ᱜᱟᱱ ᱵᱷᱤᱛᱤᱨ ᱨᱮᱠᱚ ᱫᱚᱦᱚᱭᱟ, ᱚᱱᱟ ᱠᱚᱜᱮ ᱱᱟᱦᱟᱜ ᱟᱯᱮ ᱠᱚ ᱥᱟᱢᱟᱝ ᱨᱮᱧ ᱞᱟᱹᱭ ᱥᱚᱫᱚᱨᱟ᱾ ᱚᱱᱟ ᱢᱟᱲᱟᱝ ᱨᱮ ᱢᱤᱫ ᱵᱟᱨ ᱡᱟᱭᱜᱟ ᱨᱮᱱᱟᱝ ᱱᱮᱣᱛᱟ ᱜᱤᱨᱟᱹ ᱢᱟᱲᱟᱝ ᱤᱧ ᱞᱟᱹᱭ ᱟᱸᱡᱚᱢ ᱟᱯᱮ ᱠᱟᱱ ᱛᱟᱵᱚᱣᱟ᱾ ᱟᱨ ᱱᱮᱣᱛᱟ ᱜᱤᱨᱟᱹ ᱫᱚ ᱦᱩᱭᱩᱜ ᱠᱟᱱᱟ ᱟᱱᱩᱣᱟᱞ 2 ᱰᱮᱡᱽ ᱯᱷᱩᱴᱵᱚᱞ ᱴᱩᱨᱱᱟᱢᱮᱱᱴ 2025, ᱥᱟᱯᱲᱟᱣ ᱨᱮ ᱯᱚᱱᱰᱤᱛ ᱨᱚᱜᱷᱩᱱᱟᱛᱷ ᱢᱩᱨᱢᱩ JKAC ᱠᱞᱚᱵᱽ, ᱟᱹᱛᱩ ᱟᱥᱨᱚᱢ ᱴᱚᱞᱟ, ᱯᱳᱥᱴ ᱢᱟᱱᱤᱫᱟ, PS Rasgobindpur, dist Mayurbhanj. ᱱᱮᱱᱰᱟ ᱜᱚᱴᱟ ᱢᱟᱹᱦᱤᱛ 1/10/2025 ᱟᱨ 2/10/2025᱾ ᱮᱱᱴᱨᱤ ᱯᱷᱤ ᱞᱮᱠᱟᱛᱮ ᱢᱮᱱᱟᱜ ᱟᱠᱟᱫᱼᱟ 2999 ᱴᱟᱠᱟ ᱟᱨ ᱥᱤᱨᱯᱷᱟᱹ ᱛᱷᱚᱠ ᱨᱮ ᱢᱮᱱᱟᱜ ᱟᱠᱟᱫᱼᱟ ᱯᱩᱭᱞᱩ ᱥᱤᱨᱯᱷᱟᱹ 32,000, ᱥᱮᱠᱮᱱᱰ ᱥᱤᱨᱯᱷᱟᱹ 22,000, ᱛᱷᱟᱨᱰ ᱟᱨ ᱯᱷᱳᱨᱛᱷ ᱞᱮᱠᱟᱛᱮ ᱢᱮᱱᱟᱜ ᱟᱠᱟᱫᱼᱟ 5,000, 5,000᱾ ᱴᱳᱴᱟᱞ ᱴᱤᱢ 16 ᱜᱚᱴᱟᱝ ᱠᱚ ᱦᱟᱛᱟᱣ ᱠᱚᱣᱟ᱾ 9 ᱥᱟᱭᱤᱰ ᱚᱯᱷ ᱥᱟᱭᱤᱰ ᱢᱮᱱᱟᱜ ᱟᱠᱟᱫᱼᱟ᱾ ᱠᱚᱱᱴᱟᱠᱴ ᱱᱚᱢᱵᱚᱨ ᱮᱢ ᱟᱠᱟᱱᱟ, ᱩᱥᱟᱹᱨᱟ ᱠᱚᱱᱴᱟᱠᱴ ᱛᱟᱵᱚᱱ ᱯᱮ᱾ ᱫᱚᱥᱟᱨ ᱱᱮᱣᱛᱟ ᱜᱤᱨᱟᱹ ᱫᱚ ᱦᱩᱭᱩᱜ ᱠᱟᱱᱟ 45 ᱥᱮᱨᱢᱟ ᱯᱩᱨᱟᱹᱣ ᱟᱱᱩᱣᱟᱞ 2 ᱰᱮᱡᱽ ᱯᱷᱩᱴᱵᱚᱞ ᱴᱩᱨᱱᱟᱢᱮᱱᱴ 2025, ᱥᱟᱯᱲᱟᱣ ᱨᱮ ᱥᱚᱯᱱᱮᱥᱚᱨ ᱡᱩᱵᱚᱠ ᱥᱚᱝᱜᱷᱚ ᱪᱷᱟᱛᱱᱟ, ᱦᱮᱰ ᱯᱳᱥᱴ ᱪᱷᱟᱛᱱᱟ, ᱨᱟᱥᱜᱳᱵᱤᱱᱫᱚᱯᱩᱨ, ᱢᱚᱭᱩᱨᱵᱷᱚᱸᱡᱽ, ᱳᱰᱤᱥᱟ᱾ ᱦᱳᱭ ᱜᱟᱛᱮ ᱠᱚ, ᱱᱚᱣᱟ ᱦᱚᱸ ᱨᱟᱥᱜᱳᱵᱤᱱᱫᱚᱯᱩᱨ ᱥᱟᱭᱤᱰ ᱨᱮᱱᱟᱝ ᱱᱮᱣᱛᱟ ᱜᱤᱨᱟᱹ ᱠᱟᱱᱟ᱾ ᱱᱮᱱᱰᱟ ᱜᱚᱴᱟ ᱤᱝᱨᱮᱡᱤ ᱢᱟᱹᱦᱤᱛ 5/9/2025 ᱟᱨ 6/9/2025᱾ ᱮᱱᱴᱨᱤ ᱯᱷᱤ ᱞᱮᱠᱟᱛᱮ ᱢᱮᱱᱟᱜ ᱟᱠᱟᱫᱼᱟ 2000 ᱴᱟᱠᱟ᱾ ᱯᱨᱟᱭᱤᱡᱽ ᱛᱷᱚᱠ ᱨᱮ ᱢᱮᱱᱟᱜ ᱟᱠᱟᱫᱼᱟ 20,000, ᱥᱮᱠᱮᱱᱰ ᱯᱨᱟᱭᱤᱡᱽ ᱢᱮᱱᱟᱜ ᱟᱠᱟᱫᱼᱟ 15,000, ᱛᱷᱟᱨᱰ ᱟᱨ ᱯᱷᱳᱨᱛᱷ ᱯᱨᱟᱭᱤᱡᱽ ᱞᱮᱠᱟᱛᱮ ᱢᱮᱱᱟᱜ ᱟᱠᱟᱫᱼᱟ 2000, 2000᱾ ᱵᱟᱨ ᱢᱟᱦᱟ ᱨᱮᱭᱟᱜ ᱩᱞᱟᱹᱴ ᱠᱟᱪᱟᱴ ᱥᱟᱺᱰᱤ ᱛᱩᱯᱩᱫ ᱦᱩᱭᱩᱜᱼᱟ᱾ ᱴᱤᱢ ᱞᱤᱢᱤᱴ ᱢᱮᱱᱟᱜ ᱠᱚᱣᱟ 16ᱴᱤ, 11 ᱥᱟᱭᱤᱰ ᱚᱯᱷ ᱥᱟᱭᱤᱰ ᱜᱮᱢ ᱦᱩᱭᱩᱜᱼᱟ᱾ ᱠᱚᱱᱴᱟᱠᱴ ᱱᱚᱢᱵᱚᱨ ᱮᱢ ᱟᱠᱟᱱᱟ, ᱩᱥᱟᱹᱨᱟ ᱠᱚᱱᱴᱟᱠᱴ ᱛᱟᱵᱚᱱ ᱯᱮ᱾ ᱚᱜᱚᱥᱴ 15 ᱦᱤᱞᱳᱜ ᱫᱚ ᱥᱟᱱᱟᱢ ᱯᱷᱩᱴᱵᱚᱞ ᱨᱩᱥᱤᱠᱤᱭᱟᱹ ᱵᱚᱭᱦᱟ ᱢᱤᱥᱤ ᱠᱚᱫᱚ ᱠᱚ ᱵᱟᱰᱟᱭ ᱟᱠᱟᱫᱼᱟ ᱚᱠᱟ ᱨᱮᱭᱟᱜ ᱯᱷᱩᱴᱵᱚᱞ ᱴᱩᱨᱱᱟᱢᱮᱱᱴ ᱢᱮᱱᱛᱮ᱾ ᱦᱳᱭ ᱜᱟᱛᱮ ᱠᱚ, ᱚᱸᱰᱮᱱᱟᱜ ᱯᱷᱩᱴᱵᱚᱞ ᱴᱩᱨᱱᱟᱢᱮᱱᱴ ᱵᱟᱨᱮ ᱛᱮᱜᱮᱧ ᱞᱟᱹᱭᱮᱫᱼᱟ, ᱡᱟᱦᱟᱸ ᱠᱤ 35 ᱥᱮᱨᱢᱟ ᱯᱩᱨᱟᱹᱣ ᱟᱱᱩᱣᱟᱞ ᱚᱣᱟᱱ ᱰᱮ ᱯᱷᱩᱴᱵᱚᱞ ᱴᱩᱨᱱᱟᱢᱮᱱᱴ ᱯᱨᱟᱭᱤᱡᱽ ᱞᱮᱠᱟᱛᱮ ᱢᱮᱱᱟᱜ ᱟᱠᱟᱫ 2 ᱞᱟᱠᱷ ᱟᱨ 1,50,000᱾ ᱟᱹᱛᱩ ᱥᱟᱝᱠᱷᱟᱵᱷᱟᱝᱜᱟ, ᱞᱚᱠᱷᱢᱤᱯᱚᱥᱤ, ᱵᱟᱨᱤᱯᱟᱫᱟ ᱥᱚᱫᱚᱨ, ᱢᱚᱭᱩᱨᱵᱷᱚᱸᱡᱽ᱾ ᱟᱨ ᱜᱟᱯᱟ ᱨᱮᱱᱟᱜ ᱴᱩᱨᱱᱟᱢᱮᱱᱴ ᱨᱮᱫᱚ ᱴᱤᱠᱤᱴ ᱨᱮᱱᱟᱜ ᱜᱚᱱᱚᱝ ᱠᱚ ᱫᱚᱦᱚᱭᱟ, ᱡᱟᱦᱟᱸᱭ ᱜᱨᱟᱣᱩᱱᱰ ᱨᱮ ᱛᱤᱸᱜᱩ ᱠᱟᱛᱮ ᱧᱮᱞᱟᱭ ᱩᱱᱤ ᱫᱚ 50 ᱴᱟᱠᱟ᱾ ᱟᱨ ᱪᱤᱭᱟᱹᱨ ᱫᱚ ᱠᱷᱩᱵ ᱠᱚᱢ ᱵᱤᱞᱩᱜ ᱨᱮᱱᱟᱜ ᱥᱚᱢᱵᱷᱟᱵᱚᱱᱟ ᱢᱮᱱᱟᱜᱼᱟ᱾ ᱡᱩᱫᱤ ᱥᱚᱠᱛᱚ ᱡᱷᱚᱢᱚᱨ ᱡᱟᱹᱲᱤ ᱠᱮᱜᱼᱟ ᱢᱮᱱᱠᱷᱟᱱ ᱪᱤᱭᱟᱹᱨ ᱫᱚ ᱵᱟᱠᱚ ᱵᱤᱞᱟ᱾ ᱦᱳᱞᱥᱮᱞ 50 ᱴᱟᱠᱟ ᱵᱷᱤᱛᱤᱨ ᱨᱮᱠᱚ ᱴᱤᱠᱤᱴ ᱦᱚᱪᱚ ᱠᱚᱣᱟ᱾ ᱟᱨ ᱜᱮᱞᱟᱨᱤ ᱡᱟᱦᱟᱸ ᱦᱟᱸᱜ ᱡᱩᱛ ᱪᱟᱹᱞᱩ ᱟᱠᱟᱱᱟ, ᱜᱚᱢᱠᱮ ᱥᱟᱞᱟᱜ ᱞᱤᱧ ᱨᱚᱯᱚᱲᱮᱱᱟ, ᱡᱟᱦᱟᱸ ᱜᱮᱞᱟᱨᱤ ᱡᱩᱛ ᱪᱟᱹᱞᱩ ᱟᱠᱟᱱᱟ ᱡᱩᱫᱤ ᱵᱮᱥ ᱴᱷᱤᱠ ᱠᱚᱢᱯᱞᱤᱴᱞᱤ ᱦᱩᱭᱮᱱᱟ, ᱪᱚᱨᱚᱠ ᱱᱟᱯᱟᱭ ᱴᱟᱨᱦᱟᱣ ᱞᱮᱠᱟᱱ ᱥᱚᱢᱵᱷᱚᱵ ᱡᱩᱫᱤ ᱛᱮᱦᱮᱧ ᱵᱷᱤᱛᱤᱨ ᱨᱮᱠᱚ ᱠᱚᱨᱟᱣ ᱦᱩᱭ ᱫᱟᱲᱮᱭᱟᱫᱟ, ᱮᱱᱠᱷᱟᱱ ᱚᱸᱰᱮ ᱫᱚ 150 ᱴᱟᱠᱟ ᱠᱟᱛᱮ ᱠᱚ ᱴᱤᱠᱤᱴ ᱦᱚᱪᱚ ᱠᱚᱣᱟ᱾ ᱟᱨ ᱪᱤᱭᱟᱹᱨ ᱨᱮᱱᱟᱜ ᱠᱟᱛᱷᱟ ᱫᱚ ᱱᱟᱦᱟᱜ ᱱᱤᱱᱟᱹᱝ ᱟᱡ ᱦᱚᱸ ᱵᱟᱭ ᱠᱚᱱᱯᱷᱟᱨᱢ ᱟᱠᱟᱱᱟ ᱡᱮ ᱥᱚᱠᱛᱚ ᱡᱩᱫᱤ ᱡᱚᱢᱚᱨ ᱡᱟᱹᱲᱤᱭᱟᱭ, ᱯᱨᱚᱵᱞᱮᱢ ᱦᱩᱭᱩᱜᱼᱟ, ᱪᱤᱭᱟᱹᱨ ᱟᱹᱰᱤᱜᱟᱱ ᱱᱚᱥᱴᱚᱜᱼᱟ ᱡᱟᱹᱯᱩᱫ ᱞᱮᱠᱷᱟᱱᱮ, ᱚᱱᱟ ᱠᱷᱟᱹᱛᱤᱨ ᱪᱤᱭᱟᱹᱨ ᱵᱤᱞ ᱫᱚ ᱦᱟᱸᱜ ᱩᱱᱟᱹᱝ ᱟᱥᱟ ᱵᱟᱹᱱᱩᱜ ᱟᱠᱟᱫᱼᱟ᱾ ᱡᱩᱫᱤ ᱦᱚᱸ ᱰᱤᱥᱤᱥᱚᱱ ᱠᱚ ᱤᱫᱤ ᱠᱮᱜᱼᱟ ᱪᱤᱭᱟᱹᱨ ᱨᱮ ᱫᱩᱲᱩᱵ ᱞᱟᱹᱜᱤᱫ ᱛᱮ, ᱮᱱᱠᱷᱟᱱ ᱫᱚ ᱪᱤᱭᱟᱹᱨ ᱨᱮ ᱞᱟᱹᱜᱤᱫ ᱫᱚ 80-100 ᱵᱷᱤᱛᱤᱨ ᱨᱮᱠᱚ ᱤᱫᱤᱭᱟ᱾ ᱛᱚ ᱤᱭᱩᱴᱩᱵᱟᱨ ᱠᱚ ᱞᱟᱹᱜᱤᱫ ᱛᱮᱫᱚ ᱚᱸᱰᱮ ᱪᱟᱞᱟᱣ ᱠᱟᱛᱮ ᱨᱚᱯᱚᱲ ᱦᱮᱡ ᱦᱩᱭᱩᱜᱼᱟ ᱡᱮ ᱛᱤᱱᱟᱹᱝ ᱠᱟᱛᱮ ᱠᱚ ᱤᱫᱤᱭᱟ ᱢᱮᱱᱛᱮ ᱱᱤᱛ ᱫᱷᱟᱹᱨᱤᱡ ᱯᱩᱨᱟᱹ ᱴᱷᱟᱹᱣᱠᱟᱹ ᱵᱟᱠᱚ ᱞᱟᱹᱭ ᱫᱟᱲᱮᱭᱟᱜ ᱠᱟᱱᱟ᱾ ᱛᱚ ᱥᱟᱱᱟᱢ ᱜᱟᱯᱟ ᱴᱷᱤᱠ 10:30 ᱴᱟᱲᱟᱝ ᱠᱷᱚᱱ ᱜᱮ ᱮᱛᱚᱦᱚᱵᱚᱜᱼᱟ᱾ ᱥᱩᱨ ᱥᱟᱺᱜᱤᱧ ᱵᱤᱫᱮᱥ ᱫᱤᱥᱚᱢ ᱠᱷᱚᱱ ᱠᱷᱮᱞᱳᱰᱤᱭᱟᱹ ᱠᱚᱠᱚ ᱦᱮᱡ ᱥᱮᱴᱮᱨᱚᱜᱼᱟ᱾ ᱫᱮᱥᱤ ᱵᱤᱫᱮᱥᱤ ᱠᱷᱮᱞᱳᱰᱤᱭᱟᱹ ᱵᱚᱱ ᱧᱮᱞ ᱫᱟᱲᱮᱭᱟᱜᱼᱟ ᱜᱟᱯᱟ ᱴᱷᱤᱠ 10:30 ᱴᱟᱲᱟᱝ ᱚᱠᱛᱮ ᱠᱷᱚᱱ ᱜᱮ ᱥᱟᱝᱠᱷᱟᱵᱷᱟᱝᱜᱟ ᱢᱟᱴᱷ ᱨᱮ᱾ ᱥᱟᱱᱟᱢ ᱠᱚᱴᱷᱮᱱ ᱱᱮᱦᱚᱨ ᱛᱟᱦᱮᱸᱭᱮᱱᱟ, ᱦᱤᱡᱩᱜ ᱢᱟᱵᱚ᱾ ᱟᱨ ᱢᱟ ᱛᱚᱵᱮ ᱡᱟᱹᱥᱛᱤ ᱵᱟᱝ ᱞᱟᱹᱭ ᱠᱟᱛᱮ ᱱᱤᱱᱟᱹ ᱨᱮᱜᱮ ᱵᱷᱤᱰᱤᱭᱳᱧ ᱢᱩᱪᱟᱹᱫ ᱫᱚᱦᱚ ᱠᱮᱜᱼᱟ᱾ ᱡᱟᱦᱟᱸᱭ ᱠᱚᱵᱚ ᱱᱟᱣᱟ ᱜᱮᱭᱟ, ᱪᱮᱱᱮᱞ ᱵᱚ ᱥᱟᱵᱥᱠᱨᱟᱭᱤᱵ ᱠᱟᱜ ᱢᱟ, ᱤᱱᱟᱹ ᱠᱷᱟᱱ ᱯᱮ ᱵᱟᱲᱟᱭ ᱫᱟᱲᱮᱭᱟᱜᱼᱟ ᱜᱟᱯᱟ ᱚᱠᱚᱭ ᱩᱭᱤᱱᱚᱜ ᱠᱟᱱᱟ ᱟᱨ ᱚᱠᱟ ᱴᱤᱢ ᱠᱷᱚᱱᱟᱜ ᱚᱠᱚᱭ ᱚᱠᱚᱭ ᱯᱞᱮᱭᱟᱨᱥ ᱠᱚᱠᱚ ᱦᱤᱡᱩᱜ ᱠᱟᱱᱟ᱾